ᱵᱟᱵᱟᱣᱟᱜ ᱯᱷᱳᱱ ᱟᱫ ᱟᱠᱟᱱᱟ ᱢᱮᱱᱛᱮ ᱟᱵᱚ ᱪᱮᱫ ᱞᱮᱠᱟ ᱨᱮᱵᱚᱱ ᱵᱟᱲᱟᱭ ᱠᱮᱜᱼᱟ? Sorry ass DJ. ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱜᱮ ᱢᱚᱱᱳ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱥᱮᱛᱟᱜ ᱥᱮᱛᱟᱜ ᱱᱟᱦᱟᱜ ᱱᱚᱣᱟ ᱟᱣᱞᱟ ᱡᱩᱲᱤ ᱥᱮᱫ ᱵᱚᱱ ᱦᱮᱡ ᱟᱠᱟᱱᱟ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱵᱟᱵᱟ ᱱᱟᱦᱟᱜ ᱱᱟᱞᱦᱟᱭ ᱪᱟᱞᱟᱜ ᱠᱟᱱᱟ ᱛᱚ, 5-6 ᱵᱟᱡᱮ ᱛᱮᱫᱚ ᱚᱲᱟᱜ ᱠᱷᱚᱱ ᱚᱰᱚᱠᱚᱜ ᱠᱟᱱᱟ᱾ ᱟᱫᱚ ᱢᱳᱵᱟᱭᱤᱞ ᱮ ᱧᱩᱨ ᱟᱠᱟᱫᱼᱟ᱾ ᱵᱟᱵᱟᱣᱟᱜ ᱯᱷᱳᱱ ᱟᱫ ᱟᱠᱟᱱᱟ ᱢᱮᱱᱛᱮ ᱟᱵᱚ ᱪᱮᱫ ᱞᱮᱠᱟ ᱨᱮᱵᱚᱱ ᱵᱟᱲᱟᱭ ᱠᱮᱜᱼᱟ? ᱵᱟᱲᱟᱭ ᱫᱚ ᱱᱟᱦᱟᱜ ᱱᱚᱣᱟ ᱞᱮᱠᱟ ᱛᱮᱵᱚᱱ ᱵᱟᱲᱟᱭ ᱠᱮᱜᱼᱟ, ᱵᱟᱵᱟᱣᱟᱜ ᱯᱷᱳᱱ ᱫᱚ ᱱᱟᱦᱟᱜ ᱞᱚᱠ ᱫᱚ ᱵᱟᱭ ᱞᱚᱠ ᱞᱮᱱᱟ ᱛᱟᱦᱮᱸ ᱫᱚ, ᱟᱨ ᱞᱚᱠ ᱵᱟᱭ ᱞᱚᱠ ᱞᱮᱱᱟ᱾ ᱟᱫᱚ ᱦᱩᱰᱤᱧᱤᱡ ᱵᱟᱹᱵᱩ ᱴᱷᱮᱱ ᱯᱷᱳᱱ ᱦᱮᱡ ᱞᱮᱱᱟ ᱛᱟᱦᱮᱸᱫ ᱡᱮ ᱢᱳᱵᱟᱭᱤᱞ ᱠᱤᱱ ᱟᱫ ᱟᱠᱟᱫ ᱢᱮᱱᱛᱮ᱾ ᱟᱫᱚ ᱚᱠᱟ ᱥᱮᱫ ᱨᱮᱠᱤᱱ ᱵᱟᱵᱟ ᱛᱟᱹᱠᱤᱱ ᱦᱚᱸ ᱫᱚᱦᱲᱟ ᱵᱚᱱ ᱯᱷᱳᱱ ᱟᱫ ᱠᱤᱱᱟ ᱛᱟᱦᱮᱸᱫ, ᱠᱟᱠᱟ ᱦᱚᱸ ᱢᱤᱫ ᱴᱷᱮᱱ ᱠᱤᱱ ᱰᱤᱭᱩᱴᱤ ᱠᱟᱱᱟ᱾ ᱟᱫᱚ ᱠᱟᱠᱟ ᱴᱷᱮᱱ ᱵᱚᱱ ᱯᱷᱳᱱ ᱞᱮᱫ ᱛᱟᱦᱮᱸᱫ, ᱠᱟᱠᱟ ᱠᱟᱛᱷᱟ ᱦᱚᱪᱚ ᱠᱮᱫ ᱵᱚᱱᱟ ᱵᱟᱵᱟ ᱥᱟᱞᱟᱜ᱾ ᱟᱫᱚ ᱵᱟᱵᱟ ᱫᱚᱭ ᱵᱷᱟᱹᱵᱤᱭᱮᱫ ᱛᱟᱦᱮᱸ ᱫᱚ ᱡᱮ ᱢᱳᱵᱟᱭᱤᱞ ᱫᱚ ᱱᱟᱦᱟᱜ ᱚᱲᱟᱜ ᱨᱮ ᱵᱟᱹᱜᱤ ᱟᱠᱟᱫ ᱢᱮᱱᱛᱮ᱾ ᱟᱫᱚ ᱞᱟᱹᱭ ᱠᱟᱱᱟᱞᱮ ᱢᱳᱵᱟᱭᱤᱞ ᱫᱚᱢ ᱟᱫ ᱟᱠᱟᱫᱼᱟ᱾ ᱟᱣᱞᱟᱡᱩᱲᱤ ᱥᱩᱨ ᱨᱤᱱᱤᱡ ᱠᱚᱲᱟ ᱜᱮ ᱱᱟᱦᱟᱜ ᱮ ᱧᱟᱢ ᱟᱠᱟᱫᱼᱟ, ᱟᱣᱞᱟᱡᱩᱲᱤ ᱥᱩᱨ, ᱟᱹᱛᱩ ᱧᱩᱛᱩᱢ ᱫᱚ ᱱᱟᱦᱟᱜ ᱵᱟᱵᱚᱱ ᱵᱟᱲᱟᱭ ᱟᱠᱟᱫᱼᱟ᱾ ᱟᱫᱚ ᱯᱷᱳᱱ ᱞᱟᱜᱼᱟᱭ ᱦᱩᱰᱤᱧ ᱵᱟᱹᱵᱩ ᱴᱷᱮᱱ ᱡᱮ ᱯᱷᱳᱱ ᱚᱱᱠᱟ ᱱᱚᱝᱠᱟ ᱟᱫ ᱟᱠᱟᱱᱟ, ᱤᱫᱤ ᱦᱤᱡᱩᱜ ᱯᱮ᱾ ᱟᱫᱚ ᱱᱟᱦᱟᱜ ᱚᱱᱟ ᱵᱟᱠᱷᱨᱟ ᱜᱮ ᱱᱟᱦᱟᱜ ᱥᱮᱛᱟᱜ ᱨᱮᱵᱚᱱ ᱥᱚᱸᱜᱮ ᱥᱟᱝ ᱵᱚᱱ ᱦᱮᱡ ᱮᱱᱟ, ᱡᱟᱦᱟᱸ ᱞᱮᱠᱟ ᱩᱱᱤ ᱠᱚᱲᱟᱭ ᱯᱷᱳᱱᱟᱫ ᱵᱚᱱᱟ, ᱡᱟᱦᱟᱸᱭ ᱠᱚᱲᱟᱭ ᱧᱟᱢ ᱟᱠᱟᱫᱼᱟ, ᱥᱚᱸᱜᱮ ᱥᱟᱝ ᱵᱚᱱ ᱦᱮᱡ ᱮᱱᱟ᱾ ᱟᱨ ᱱᱤᱛᱚᱜ ᱱᱟᱦᱟᱜ ᱱᱚᱣᱟ ᱟᱣᱞᱟᱡᱩᱲᱤ ᱥᱩᱨ ᱨᱮᱜᱮ ᱱᱟᱛᱮ ᱠᱷᱚᱱ ᱠᱟᱠᱟ ᱦᱚᱸᱭ ᱥᱮᱴᱮᱨ ᱩᱛᱟᱹᱨ ᱮᱱᱟ ᱢᱮᱱ ᱢᱮᱱ ᱛᱮᱜᱮ᱾ ᱩᱱᱤ ᱥᱟᱞᱟᱜ ᱜᱮ ᱱᱟᱦᱟᱜ ᱵᱚᱱ ᱪᱟᱞᱟᱜ ᱠᱟᱱᱟ᱾ ᱚᱠᱟ ᱥᱮᱫ ᱨᱮ? ᱵᱟᱝ, ᱯᱷᱳᱱ ᱟᱭ ᱠᱟᱱᱟ ᱱᱤᱛᱚᱜ, ᱯᱷᱳᱱ ᱟᱭ ᱠᱟᱱᱟ᱾ ᱱᱚᱣᱟ ᱵᱟᱠᱷᱟᱱ ᱤᱱᱟᱹ ᱯᱟᱥᱴᱟ ᱱᱩᱠᱤᱱ ᱵᱟᱨᱭᱟ ᱵᱷᱤᱛᱤᱨ ᱨᱮᱜᱮ ᱱᱟᱦᱟᱜ᱾ ᱦᱳᱭ, ᱠᱟᱠᱟ ᱦᱚᱸᱭ ᱥᱮᱴᱮᱨ ᱩᱛᱟᱹᱨ ᱠᱟᱱᱟ᱾ ᱫᱮᱞᱟ, ᱱᱤᱛᱚᱜ ᱵᱚᱱ ᱪᱟᱞᱟᱣ ᱞᱮᱱ ᱜᱮ᱾ ᱚᱠᱚᱭ ᱠᱚᱲᱟ ᱠᱟᱱᱟ ᱱᱟᱦᱟᱜ ᱮ ᱧᱟᱢ ᱠᱟᱜᱼᱟᱭ᱾ ᱟᱨ ᱡᱟᱦᱟᱸ ᱛᱤᱱᱟᱹᱜ ᱜᱮ ᱱᱟᱦᱟᱜ ᱨᱟᱹᱥᱠᱟᱹ ᱛᱮ ᱮᱢ ᱧᱚᱜ ᱟᱭᱟ ᱵᱚᱱ᱾ ᱚᱱᱟ ᱴᱚᱞᱟ ᱵᱚᱱ ᱥᱮᱴᱮᱨ ᱠᱟᱱᱟ, ᱡᱟᱦᱟᱸ ᱴᱚᱞᱟ ᱨᱤᱱᱤᱡ ᱠᱚᱲᱟ ᱛᱟᱵᱚᱱᱮ ᱧᱟᱢ ᱟᱠᱟᱫᱟ᱾ ᱧᱩᱛᱩᱢ ᱞᱤᱧ ᱚᱞ ᱟᱠᱟᱫᱼᱟ, ᱚᱱᱟᱛᱮ ᱧᱟᱢ ᱵᱟᱝᱟ, ᱯᱟᱝᱠᱷᱟ ᱵᱟᱝᱟ, ᱠᱩᱞᱟᱨ ᱵᱟᱝᱟ, ᱯᱷᱨᱤᱡᱽ ᱵᱟᱝᱟ᱾ ᱚᱱᱟ ᱧᱮᱞ ᱠᱚ ᱪᱤᱠᱟᱹᱜ ᱠᱟᱱᱟ, ᱚᱱᱟ ᱪᱮᱛᱟᱱ ᱨᱤᱧ ᱚᱞ ᱟᱠᱟᱫᱼᱟ᱾ ᱚᱱᱟ ᱤᱭᱟᱹᱛᱮ ᱴᱷᱤᱠᱟᱹ ᱠᱮᱜᱼᱟ, ᱵᱟᱠᱷᱟᱡ ᱫᱚ ᱪᱮᱫ ᱞᱮᱠᱟ ᱛᱮᱢ ᱠᱚᱞ ᱠᱮᱭᱟ? ᱯᱷᱳᱱ ᱠᱮᱫ ᱫᱚᱯᱮ, ᱡᱟᱦᱟᱸᱭ ᱜᱮᱯᱮ ᱯᱷᱳᱱ ᱨᱮᱦᱚᱸ ᱦᱩᱱᱟᱹᱝ᱾ GPS ᱠᱚ ᱮᱢ ᱟᱠᱟᱫ ᱢᱤᱫᱴᱟᱝ ᱴᱨᱟᱠᱤᱝ ᱵᱟᱞᱟ᱾ ᱟᱨ ᱵᱷᱤᱸᱫᱟᱹᱲ ᱫᱚ ᱚᱠᱟᱨᱮᱢ ᱵᱷᱤᱸᱫᱟᱹᱲ ᱮᱱᱛᱮ? ᱚᱱᱮ ᱡᱚᱲᱟ ᱯᱷᱳᱴᱳ ᱠᱚ ᱱᱚᱛᱮ᱾ ᱦᱳᱭ, ᱚᱸᱰᱮ ᱱᱚᱝᱠᱟ ᱛᱮ ᱥᱤᱫᱷᱟᱹ ᱯᱟᱨᱚᱢ᱾ ᱱᱚᱰᱮ ᱞᱚᱥᱚᱫ ᱦᱚᱨ ᱡᱟᱦᱟᱸ ᱢᱮᱱᱟᱜᱼᱟ, ᱱᱚᱰᱮ᱾ ᱚᱸᱰᱮ ᱪᱟᱝᱲᱟ ᱢᱮᱱᱟᱜᱼᱟ, ᱦᱟᱱᱛᱮ ᱱᱟᱛᱮ, ᱚᱱᱟ ᱨᱮᱞ ᱥᱮᱫ ᱯᱟᱨᱚᱢᱟ, ᱱᱟᱛᱮ ᱞᱟᱛᱟᱨ ᱥᱮᱫ, ᱚ᱾ ᱞᱟᱛᱟᱨ ᱥᱮᱫ᱾ ᱚᱱᱟ ᱞᱟᱛᱟᱨ ᱥᱮᱫ, ᱚᱸᱰᱮ ᱤᱭᱟᱹ ᱱᱚᱰᱮ ᱞᱚᱥᱚᱫ ᱧᱚᱜ ᱜᱮᱭᱟ᱾ ᱦᱮᱸ, ᱟᱨ ᱱᱚᱣᱟ ᱢᱟᱲᱟᱝ ᱪᱟᱠᱟ ᱤᱭᱟᱹᱭᱮᱱᱟ, ᱮᱠᱫᱚᱢ ᱥᱤᱞᱤᱯ ᱟᱡᱟᱜ ᱜᱟᱹᱰᱤ ᱢᱟ ᱛᱮᱦᱮᱧ ᱵᱟᱭ ᱟᱹᱜᱩ ᱠᱟᱱᱟ, ᱞᱮᱠᱤᱱ ᱱᱚᱜᱼᱚ ᱱᱚᱝᱠᱟᱱ ᱜᱟᱹᱰᱤ ᱠᱟᱱᱟ, ᱱᱚᱝᱠᱟᱱ ᱦᱟᱢᱟᱞ ᱜᱟᱹᱰᱤ ᱱᱚᱣᱟ ᱵᱟᱭ ᱥᱟᱢᱵᱲᱟᱣ ᱫᱟᱲᱮᱭᱟᱜᱼᱟ, ᱱᱚᱜᱼᱚ ᱱᱚᱝᱠᱟᱱ ᱜᱮᱭᱟ ᱚᱱᱟ ᱜᱟᱹᱰᱤ ᱦᱚᱸ᱾ ᱦᱟᱢᱟᱞ ᱜᱟᱹᱰᱤ ᱠᱟᱱᱟ᱾ ᱦᱟᱢᱟᱞ ᱜᱟᱹᱰᱤ ᱠᱟᱱᱟ ᱟᱨ ᱚᱱᱟ ᱮᱠᱥᱴᱨᱤᱢ ᱥᱯᱳᱨᱴ ᱠᱟᱱᱟ, ᱚᱱᱟ ᱦᱚᱸ ᱟᱹᱰᱤ ᱦᱟᱢᱟᱞ ᱜᱟᱹᱰᱤ ᱠᱟᱱᱟ᱾ ᱦᱟᱢᱟᱞ ᱜᱟᱹᱰᱤ ᱠᱟᱱᱟ᱾ ᱟᱨ ᱟᱡᱟᱜ ᱢᱟ ᱠᱚᱪᱮ ᱠᱟᱛᱮ ᱵᱟᱭ ᱟᱹᱜᱩ ᱟᱠᱟᱫ ᱟᱡᱟᱜ᱾ ᱦᱮᱸ᱾ ᱟᱪᱪᱷᱟ, ᱱᱚᱝᱠᱟᱱ ᱱᱩᱠᱤᱱ ᱟᱹᱜᱩ ᱟᱠᱟᱫ᱾ ᱡᱩᱱᱤᱭᱚᱨ ᱟᱞᱮ ᱫᱚ᱾ ᱚᱠᱟᱨᱮ? ᱡᱟᱢᱫᱟ᱾ ᱡᱟᱢᱫᱟ ᱨᱮ᱾ ᱡᱟᱢᱫᱟ ᱨᱮ? ᱦᱳᱭ᱾ ᱟᱞᱮ ᱫᱚ ᱴᱷᱟᱹᱣᱠᱟᱹ ᱵᱟᱹᱧ ᱧᱟᱯᱟᱢ ᱮᱱᱟ ᱩᱱᱤ ᱥᱟᱞᱟᱜ᱾ ᱴᱷᱤᱠ ᱜᱮᱭᱟ, ᱟᱞᱮ ᱫᱚ ᱫᱤᱞᱞᱤ ᱞᱮ ᱧᱟᱯᱟᱢ ᱠᱟᱱᱟ, ᱟᱞᱮ ᱫᱚ ᱢᱮᱛᱟᱭ ᱠᱟᱱᱟ᱾ ᱯᱷᱳᱱ ᱫᱚ ᱱᱟᱦᱟᱜ ᱵᱚᱱ ᱧᱟᱢ ᱠᱮᱜᱼᱟ, ᱮᱢᱟᱫ ᱵᱚᱱᱟᱭ᱾ ᱟᱨ ᱦᱳᱭ, ᱠᱚᱲᱟ ᱠᱚᱫᱚ ᱴᱷᱤᱠ ᱴᱷᱟᱠ ᱜᱮ, ᱡᱟᱦᱟᱸᱭ ᱧᱟᱢ ᱞᱟᱜᱼᱟ, ᱵᱷᱤᱰᱤᱭᱳ ᱠᱚᱫᱚ ᱵᱟᱵᱚᱱ ᱵᱷᱤᱰᱤᱭᱳ ᱞᱮᱫᱮᱭᱟ᱾ ᱵᱟᱡᱟᱣ ᱫᱚ ᱵᱟᱝ ᱵᱟᱡᱟᱣ᱾ ᱟᱹᱛᱩ ᱧᱩᱛᱩᱢ ᱪᱮᱫ ᱱᱚᱣᱟ? ᱱᱚᱰᱮᱱᱟᱜ ᱫᱚ ᱪᱮᱫ ᱟᱹᱛᱩ ᱧᱩᱛᱩᱢ ᱱᱚᱣᱟ ᱫᱚ? ᱟᱦᱟᱨ ᱜᱷᱩᱴᱩ᱾ ᱟᱦᱟᱨ ᱜᱷᱩᱴᱩ, ᱟᱣᱞᱟ ᱡᱩᱲᱤ ᱥᱩᱨ ᱟᱦᱟᱨ ᱜᱷᱩᱴᱩ᱾ ᱚᱸᱰᱮᱱᱤᱡ ᱠᱚᱲᱟ ᱜᱮ ᱧᱟᱢ ᱞᱟᱜᱼᱟᱭ, ᱟᱫᱚ ᱱᱟᱦᱟᱜ ᱮᱢᱟᱫ ᱵᱚᱱᱟᱭ᱾ ᱟᱫᱚ ᱠᱤᱪᱷᱤ ᱜᱟᱱ ᱥᱤᱨᱯᱷᱟᱹ ᱵᱚᱱ ᱮᱢ ᱧᱚᱜᱟᱜ ᱫᱮᱭᱟ ᱟᱵᱚ ᱯᱟᱥᱴᱟ ᱥᱮᱫ ᱠᱷᱚᱱ᱾ ᱟᱵᱚ ᱠᱩᱥᱤ ᱛᱮᱜᱮ ᱱᱟᱦᱟᱜ ᱡᱟᱦᱟᱸ ᱵᱚᱱ ᱮᱢᱟᱫ ᱫᱮᱭᱟ, ᱟᱨ ᱚᱱᱠᱟ ᱫᱚ ᱰᱤᱢᱟᱱᱰ ᱠᱚᱫᱚ ᱵᱟᱭ ᱰᱤᱢᱟᱱᱰ ᱞᱟᱜᱼᱟ᱾ ᱠᱚᱲᱟ ᱯᱩᱨᱟᱹ ᱠᱷᱟᱴᱟᱣ ᱠᱚᱲᱟ ᱠᱟᱱᱟᱭ᱾ ᱦᱮᱸ, ᱠᱷᱟᱴᱟᱣ ᱠᱚᱲᱟ ᱢᱟᱱᱮ ᱪᱮᱫ ᱞᱮᱠᱟ? ᱥᱮᱛᱟᱜ ᱡᱚᱜ ᱯᱟᱞᱮᱫ ᱠᱚ ᱫᱟᱹᱲᱮᱜᱼᱟ, ᱪᱮ ᱵᱟᱝ? ᱥᱮᱛᱟᱜ ᱡᱚᱜ, ᱦᱳᱭ, ᱥᱮᱛᱟᱜ ᱡᱚᱜ ᱵᱚᱞ ᱠᱚ ᱮᱱᱮᱡ ᱠᱟᱱ ᱫᱚ᱾ ᱟᱨ ᱥᱮᱛᱟᱜ ᱡᱚᱜ ᱩᱱᱤ ᱠᱚᱲᱟ ᱜᱮ ᱧᱟᱢ ᱞᱮᱫ ᱛᱟᱦᱮᱸᱫ᱾ ᱟᱫᱚ ᱚᱱᱮ ᱚᱱᱠᱟ ᱧᱟᱢ ᱨᱩᱣᱟᱹᱲ ᱠᱮᱜᱼᱟ ᱵᱚᱱ᱾ ᱛᱚᱵᱮ ᱟᱵᱚ ᱦᱚᱸ ᱱᱤᱛᱚᱜ ᱫᱚ ᱵᱟᱹᱭ ᱵᱟᱹᱭ ᱛᱮᱵᱚᱱ ᱨᱩᱣᱟᱹᱲ ᱤᱫᱤᱜ ᱠᱟᱱᱟ᱾ ᱟᱨ ᱩᱱᱤ ᱠᱚᱲᱟ ᱫᱚ ᱰᱮᱞᱤ ᱜᱮ ᱱᱟᱦᱟᱜ ᱵᱟᱝ ᱫᱚ ᱱᱚᱝᱠᱟ ᱫᱟᱹᱲ ᱚᱰᱚᱠᱚᱜ ᱠᱟᱱᱟ᱾ ᱟᱨ ᱩᱱᱤᱭᱟᱜ ᱛᱤ ᱨᱮᱜᱮ ᱢᱮᱱᱫᱚ ᱩᱱᱤ ᱱᱟᱦᱟᱜ ᱧᱟᱢ ᱞᱮᱜᱼᱟ᱾ ᱟᱫᱚ ᱮᱢ ᱨᱩᱣᱟᱹᱲᱮᱫ ᱵᱚᱱᱟ, ᱟᱹᱰᱤ ᱵᱷᱟᱹᱜᱤ ᱠᱚᱲᱟ ᱠᱟᱱᱟᱭ᱾ ᱟᱨ ᱴᱷᱤᱠ ᱜᱮᱭᱟ ᱛᱚᱵᱮ, ᱛᱚ ᱪᱟᱞᱟᱣ ᱤᱫᱤ ᱞᱮᱱ ᱜᱮᱵᱚᱱ᱾ 8 hours later. ᱛᱚᱵᱮ ᱚᱠᱛᱚ ᱛᱟᱵᱚᱱ ᱦᱩᱭᱩᱜ ᱠᱟᱱᱟ ᱱᱤᱛᱚᱜ ᱫᱟᱠᱟ ᱡᱚᱢ ᱨᱮᱱᱟᱜ, ᱟᱨ ᱱᱚᱛᱮ ᱨᱮ ᱪᱟᱹᱞᱩ ᱟᱠᱟᱱᱟ ᱦᱟᱹᱠᱩ ᱯᱷᱨᱟᱭ ᱪᱮ ᱵᱷᱟᱡᱟ? ᱪᱮᱫ ᱢᱟᱹᱭ? ᱯᱷᱨᱟᱭ᱾ ᱪᱟᱹᱴᱩ ᱨᱮ ᱯᱷᱨᱟᱭᱮᱫ ᱠᱚᱣᱟᱭ ᱢᱟᱹᱭ ᱩᱱᱠᱩ ᱛᱟᱨᱟ᱾ ᱱᱚᱛᱮ ᱨᱮ ᱵᱟᱹᱦᱩᱭ ᱵᱮᱱᱟᱣᱮᱫᱼᱟ ᱨᱩᱴᱤ, ᱚᱱᱛᱮ ᱨᱮ ᱪᱷᱩᱴᱟᱹᱣ ᱠᱟᱱᱟᱭ ᱟᱭᱳ᱾ ᱪᱮᱫ ᱵᱟᱠᱷᱨᱟ? ᱵᱤᱴᱤ ᱫᱚ ᱚᱱᱟ ᱯᱟᱨᱫᱟ ᱠᱷᱟᱹᱛᱤᱨ ᱦᱟᱸᱜ ᱩᱥᱟᱹᱫ ᱧᱚᱜ ᱠᱟᱱᱟ᱾ ᱩᱥᱟᱹᱫ ᱫᱚ ᱵᱟᱭ ᱩᱥᱟᱹᱫ ᱟᱠᱟᱱᱟ, ᱠᱟᱹᱡ ᱢᱚᱱᱮ ᱠᱷᱟᱴᱚ ᱧᱚᱜ ᱠᱟᱜᱼᱟᱭ᱾ ᱟᱫᱚ ᱛᱮᱦᱮᱧ ᱦᱤᱡᱩᱜ ᱥᱮᱱᱚᱜ ᱠᱟᱱᱟ ᱛᱚ ᱠᱚᱨᱮᱴ ᱠᱚ, ᱚᱱᱟ ᱤᱫᱤ ᱛᱮ ᱱᱟᱦᱟᱜ ᱛᱮᱦᱮᱧ ᱫᱚ ᱵᱟᱵᱚᱱ ᱯᱟᱨᱫᱟᱭᱮᱜᱼᱟ᱾ ᱟᱨ ᱫᱟᱜ ᱦᱚᱸᱭ ᱫᱟᱜᱮᱜᱼᱟ᱾ ᱮᱱᱠᱷᱟᱱ ᱜᱟᱯᱟ ᱜᱮ ᱱᱟᱦᱟᱜ ᱢᱟᱹᱭ, ᱜᱟᱯᱟ ᱥᱠᱩᱞ ᱪᱷᱩᱴᱤ ᱠᱟᱛᱮ ᱱᱟᱦᱟᱜ ᱞᱮ ᱫᱮᱠᱷᱟᱣ ᱟᱢᱟ ᱟᱢ ᱫᱚ᱾ ᱦᱚᱞᱟ ᱫᱚ ᱟᱭᱳ ᱯᱩᱨᱟᱹ ᱧᱮᱞ ᱯᱩᱨᱟᱹᱣ ᱞᱟᱜᱼᱟᱢ ᱚᱱᱟ ᱯᱷᱤᱞᱢ ᱫᱚ? ᱦᱳᱭ᱾ ᱠᱩᱞᱤ ᱧᱚᱜ ᱵᱚᱱ, ᱪᱮᱫ ᱯᱷᱤᱞᱢ ᱮ ᱧᱮᱞ ᱞᱟᱜᱼᱟ ᱦᱚᱞᱟ? ᱪᱮᱫ ᱧᱩᱛᱩᱢ ᱮᱢ ᱧᱮᱞ ᱞᱟᱜᱼᱟ? ᱵᱩᱨᱩ ᱠᱚᱪᱟ ᱰᱟᱺᱜᱩᱣᱟᱹ ᱠᱚᱲᱟ᱾ ᱵᱩᱨᱩ ᱠᱚᱪᱟ ᱰᱟᱺᱜᱩᱣᱟᱹ ᱠᱚᱲᱟ᱾ ᱰᱟᱺᱜᱩᱣᱟᱹ ᱠᱚᱲᱟ᱾ ᱟᱨ ᱵᱤᱴᱤ ᱢᱟ ᱟᱬᱜᱟᱛ ᱨᱮ ᱡᱟᱹᱯᱤᱫ ᱠᱮᱫ, ᱵᱟᱹᱦᱩ ᱫᱚ ᱩᱱᱤ ᱦᱚᱸ ᱧᱮᱞ ᱧᱚᱜ ᱞᱟ, ᱠᱮᱪᱟᱜ ᱠᱮᱪᱟᱜ ᱫᱷᱟᱨᱟ᱾ ᱪᱮᱫ ᱞᱮᱠᱟ ᱵᱩᱡᱷᱟᱹᱣ ᱮᱱᱟ ᱯᱷᱤᱞᱢ? ᱵᱮᱥ ᱜᱮ ᱵᱩᱡᱷᱟᱹᱣ ᱮᱱᱟ᱾ ᱦᱮᱸ? ᱪᱮᱠᱟ? ᱵᱟᱱᱟ ᱦᱚᱲ ᱜᱚᱡ ᱮᱱ ᱫᱚᱠᱤᱱ᱾ ᱢᱩᱪᱟᱹᱫ ᱨᱮᱠᱤᱱ ᱜᱚᱡ ᱮᱱᱟ? ᱦᱳᱭ᱾ ᱚᱱᱟ ᱯᱷᱤᱞᱢ ᱨᱮ? ᱦᱳᱭ, ᱟᱫᱚ ᱠᱚ ᱤᱫᱤᱭᱮ ᱠᱟᱱ ᱫᱚ ᱜᱤᱫᱽᱨᱟᱹ᱾ ᱚ ᱦᱚᱸ᱾ ᱠᱷᱟᱱ ᱵᱷᱟᱵᱽᱱᱟ ᱛᱮᱜᱮ ᱜᱚᱡ ᱮᱱᱟᱭ᱾ ᱟᱫᱚ ᱚᱱᱮ ᱚᱱᱠᱟ ᱟᱭᱳᱭ ᱞᱟᱹᱭᱟᱫ ᱵᱚᱱᱟ᱾ ᱟᱨ ᱡᱟᱦᱟᱸᱭ ᱠᱚ ᱥᱚᱨᱴ ᱫᱷᱟᱨᱟᱭ ᱞᱟᱹᱭᱟᱫ ᱵᱚᱱᱟ᱾ ᱟᱨ ᱡᱟᱦᱟᱸᱭ ᱠᱚ ᱧᱮᱞ ᱨᱮᱱᱟᱜ ᱢᱚᱱᱮ ᱢᱮᱱᱟᱜᱼᱟ, ᱚᱱᱮ ᱚᱱᱟ ᱧᱩᱛᱩᱢᱮ ᱞᱟᱹᱭᱟᱫ ᱵᱚᱱᱟ, ᱵᱩᱨᱩ ᱠᱚᱪᱟ ᱰᱟᱺᱜᱩᱣᱟᱹ ᱠᱚᱲᱟ᱾ ᱟᱨ ᱱᱤᱛᱚᱜ ᱫᱚ ᱫᱟᱠᱟ ᱡᱚᱢ ᱥᱮᱫ ᱜᱮᱵᱚᱱ ᱢᱚᱦᱰᱟ ᱤᱫᱤ ᱞᱮᱱ ᱜᱮ᱾ ᱵᱟᱵᱟ ᱛᱟᱠᱚ ᱛᱮᱦᱮᱧ ᱫᱚᱠᱚ ᱡᱤᱞ ᱩᱛᱩ ᱧᱚᱜ ᱞᱟᱜᱼᱟ ᱱᱟᱞᱟ ᱥᱮᱫ ᱨᱮ᱾ ᱟᱫᱚ ᱚᱸᱰᱮ ᱠᱷᱚᱱ ᱜᱮ ᱱᱟᱦᱟᱜ ᱠᱤᱪᱷᱩ ᱜᱟᱱ ᱡᱤᱞ ᱥᱟᱨᱮᱡ ᱠᱟᱛᱮᱧ ᱟᱹᱜᱩ ᱟᱠᱟᱫᱼᱟ᱾ ᱟᱫᱚ ᱠᱤᱪᱷᱩ ᱜᱟᱱ ᱡᱤᱞ ᱩᱛᱩ ᱟᱨ ᱱᱚᱰᱮ ᱩᱛᱩ ᱟᱠᱟᱱᱟ ᱪᱮᱫ, ᱤᱧ ᱦᱚᱸ ᱛᱟᱵᱚ ᱵᱟᱹᱧ ᱧᱮᱞ ᱟᱠᱟᱫᱼᱟ ᱪᱮᱫ ᱩᱛᱩ ᱟᱠᱟᱱᱟ᱾ ᱦᱩᱰᱤᱧ ᱵᱟᱹᱦᱩᱭ ᱩᱛᱩ ᱞᱟᱜ ᱛᱟᱦᱮᱸ ᱫᱚ᱾ ᱟᱫᱚ ᱚᱲᱟᱜ ᱨᱮᱫᱚ ᱩᱛᱩ ᱟᱠᱟᱱᱟ ᱟᱹᱞᱩ ᱯᱚᱴᱚᱞ, ᱟᱹᱞᱩ ᱯᱚᱴᱚᱞ ᱵᱷᱟᱡᱟ ᱟᱠᱟᱱᱟ ᱚᱲᱟᱜ ᱨᱮᱫᱚ᱾ ᱟᱨ ᱵᱤᱴᱤ ᱵᱟᱠᱷᱨᱟ ᱫᱚ ᱯᱚᱨᱚᱴᱷᱟ᱾ ᱟᱵᱚ ᱫᱚ ᱪᱮᱫ ᱤᱧ ᱢᱮᱱᱟ, ᱫᱮᱞᱟ ᱚᱱᱟ ᱞᱤᱧ ᱜᱷᱟᱥᱟᱣ ᱟᱹᱜᱩ ᱧᱚᱜᱟ᱾ ᱤᱱᱟᱹᱜ ᱛᱮ ᱵᱟᱹᱦᱩ ᱚᱸᱰᱮ ᱨᱤᱫ ᱦᱟᱱᱛᱟᱲ ᱠᱟᱜᱼᱟᱭ, ᱞᱚᱜᱚᱱ ᱫᱷᱟᱨᱟ ᱧᱚᱜᱚᱜᱼᱟ ᱠᱟᱹᱢᱤ ᱠᱚ᱾ ᱯᱷᱳᱱ ᱦᱚᱸᱵᱚᱱ ᱧᱟᱢ ᱨᱩᱣᱟᱹᱲ ᱠᱮᱜᱼᱟ, ᱟᱹᱰᱤ ᱨᱟᱹᱥᱠᱟᱹ ᱠᱟᱛᱷᱟ ᱜᱮ᱾ ᱛᱚᱵᱮ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚ ᱫᱚᱦᱚᱭᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾